ᱱᱟᱦᱟᱜ ᱡᱩᱜᱽ ᱨᱮ ᱥᱮᱴᱮᱨ ᱠᱟᱛᱮ ᱧᱮᱞ ᱧᱟᱢᱚᱜ ᱠᱟᱱᱟ, ᱟᱹᱰᱤ ᱦᱚᱲ ᱚᱱᱞᱟᱭᱤᱱ ᱛᱮ ᱠᱟᱹᱣᱰᱤ ᱤᱱᱠᱟᱢ ᱨᱮᱱᱟᱜ ᱤᱪᱪᱷᱟᱹ ᱢᱮᱱᱟᱜ ᱛᱟᱵᱚᱱᱟ, ᱢᱮᱱᱠᱷᱟᱱ ᱥᱟᱹᱨᱤ ᱠᱟᱛᱷᱟ ᱫᱚ ᱦᱩᱭᱩᱜ ᱠᱟᱱᱟ, ᱚᱱᱞᱟᱭᱤᱱ ᱛᱮ ᱪᱤᱠᱟᱹᱛᱮ ᱤᱱᱠᱟᱢ ᱜᱟᱱᱚᱜᱼᱟ, ᱚᱱᱟᱜᱮ ᱵᱟᱝᱵᱚᱱ ᱵᱟᱰᱟᱭᱟ᱾ ᱚᱱᱞᱟᱭᱤᱱ ᱛᱮ ᱠᱟᱹᱣᱰᱤ ᱤᱱᱠᱟᱢ ᱥᱟᱱᱟᱭᱮᱫ ᱢᱮᱠᱷᱟᱱ ᱯᱳᱭᱞᱳ ᱰᱤᱡᱤᱴᱟᱞ ᱥᱠᱤᱞᱥ ᱠᱚ ᱥᱮᱬᱟᱭ ᱦᱩᱭᱩᱜ ᱛᱟᱢᱟ᱾ ᱰᱤᱡᱤᱴᱟᱞ ᱥᱠᱤᱞ ᱢᱟ ᱟᱭᱢᱟ ᱠᱤᱪᱷᱩ ᱢᱮᱱᱟᱜ ᱟᱠᱟᱫᱟ, ᱢᱮᱱᱠᱷᱟᱱ ᱡᱚᱛᱚ ᱥᱠᱤᱞ ᱥᱮᱬᱟ ᱞᱟᱹᱜᱤᱫ ᱫᱚ 2-3 ᱥᱮᱨᱢᱟ ᱞᱟᱜᱟᱜ ᱛᱟᱢ ᱜᱮᱭᱟ᱾ ᱠᱤᱪᱷᱩ ᱜᱟᱱ ᱵᱟᱪᱷᱟᱣ ᱠᱚᱨᱟ ᱥᱠᱤᱞ ᱢᱮᱱᱟᱜᱼᱟ, ᱚᱱᱟ ᱠᱚ ᱥᱮᱬᱟ ᱠᱟᱛᱮ ᱮᱠᱥᱯᱟᱨᱴ ᱮᱢ ᱵᱮᱱᱟᱣ ᱞᱮᱱᱠᱷᱟᱱ ᱢᱤᱫ ᱫᱤᱱ ᱦᱤᱞᱳᱜ ᱫᱚ ᱨᱤᱭᱮᱞ ᱢᱟᱱᱤᱢ ᱟᱨᱱ ᱫᱟᱲᱮᱭᱟᱜᱼᱟ᱾ ᱚᱱᱟ ᱠᱚᱫᱚ ᱦᱩᱭᱩᱜ ᱠᱟᱱᱟ video editing, AI video creation, content creation, Facebook ads ᱮᱢᱟᱱ ᱠᱚ᱾ ᱱᱚᱣᱟ ᱠᱚ ᱥᱮᱬᱟ ᱞᱟᱹᱜᱤᱫ ᱢᱮᱠᱥ ᱴᱩ ᱢᱮᱠᱥ 6 ᱢᱟᱱᱛᱷ ᱞᱟᱜᱟᱜᱼᱟ, ᱯᱷᱩᱞ ᱰᱮᱰᱤᱠᱮᱥᱚᱱ ᱠᱟᱛᱮ ᱡᱩᱫᱤᱢ ᱥᱮᱬᱟᱭᱟ᱾ ᱥᱟᱶᱛᱮ ᱢᱤᱫᱴᱮᱱ ᱜᱟᱭᱰᱟᱨ ᱡᱩᱫᱤ ᱛᱟᱦᱮᱱ ᱛᱟᱢᱟᱭ ᱛᱚᱵᱮᱭᱮᱱᱟ᱾ ᱟᱨ ᱡᱩᱫᱤ ᱠᱳᱱᱳ ᱜᱟᱭᱰᱟᱨ ᱜᱮ ᱵᱟᱝ ᱠᱚ ᱛᱟᱦᱮᱱ ᱛᱟᱢᱟ, ᱫᱮᱱ ᱱᱚᱣᱟ ᱠᱚ ᱥᱮᱬᱟ ᱞᱟᱹᱜᱤᱫ ᱜᱮ 2 ᱥᱮᱨᱢᱟ ᱞᱟᱜᱟᱣ ᱟᱢᱟ᱾ ᱟᱞᱮᱭᱟᱜ ᱢᱤᱫᱴᱟᱝ ᱟᱹᱰᱤ ᱯᱚᱯᱩᱞᱟᱨ ᱚᱱᱞᱟᱭᱤᱱ ᱠᱳᱨᱥ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱚᱞ ᱤᱛᱩᱱ ᱢᱮᱜᱟ ᱯᱨᱚᱡᱮᱠᱴ᱾ ᱱᱚᱣᱟ ᱯᱨᱚᱡᱮᱠᱴ ᱨᱮᱞᱮ ᱥᱮᱬᱟ ᱟᱠᱚ ᱠᱟᱱᱟ video editing, AI video creation, content creation, Facebook ads, graphics designing, no code web app development, script writing, voice editing, AI voice making ᱮᱢᱟᱱ ᱠᱚ᱾ ᱚᱱᱞᱟᱭᱤᱱ ᱠᱞᱟᱥ ᱛᱟᱞᱟᱛᱮ ᱱᱚᱣᱟ ᱥᱠᱤᱞᱥ ᱠᱚᱞᱮ ᱪᱮᱫ ᱟᱯᱮᱭᱟ, ᱡᱟᱦᱟᱸ ᱠᱚ ᱥᱮᱬᱟ ᱠᱟᱛᱮ ᱱᱤᱡᱮᱛᱮ ᱚᱱᱞᱟᱭᱤᱱ ᱨᱮ ᱤᱱᱠᱟᱢ ᱯᱮ ᱫᱟᱲᱮᱭᱟᱜᱼᱟ᱾ 8 ᱮᱯᱨᱤᱞ 2025 ᱦᱤᱞᱳᱜ ᱠᱷᱚᱱ ᱱᱤᱭᱩ ᱵᱮᱪ ᱞᱮ ᱥᱴᱟᱨᱴ ᱮᱫᱟ᱾ ᱡᱟᱦᱟᱸᱭ ᱠᱚ ᱱᱚᱣᱟ ᱯᱨᱚᱡᱮᱠᱴ ᱨᱮ ᱡᱚᱭᱮᱱ ᱠᱟᱛᱮ ᱥᱠᱤᱞ ᱟᱯᱜᱨᱮᱰ ᱨᱮᱱᱟᱜ ᱤᱪᱪᱷᱟᱹ ᱢᱮᱱᱟᱜ ᱛᱟᱯᱮᱭᱟ, ᱮᱢ ᱟᱠᱟᱱ ᱱᱚᱢᱵᱚᱨ ᱨᱮ ᱠᱚᱞ ᱟᱨ ᱵᱟᱝᱠᱷᱟᱱ ᱦᱳᱣᱟᱴᱥᱮᱯ ᱨᱮ ᱢᱮᱥᱮᱡᱽ ᱛᱟᱵᱚᱱ ᱯᱮ᱾ ᱠᱳᱨᱥ ᱯᱷᱤ ᱫᱚ 6000, ᱨᱮᱡᱤᱥᱴᱨᱮᱥᱚᱱ ᱥᱮ ᱡᱚᱭᱮᱱᱤᱝ ᱴᱟᱭᱤᱢ 3000 ᱮᱢ ᱦᱩᱭᱩᱜᱼᱟ, ᱟᱨ ᱵᱟᱹᱠᱤ 3000 ᱫᱚ ᱠᱞᱟᱥ ᱦᱩᱭ ᱦᱩᱭ ᱛᱮ 2-3 ᱪᱟᱸᱫᱚ ᱵᱷᱤᱛᱤᱨ ᱛᱮ ᱠᱚᱢᱯᱞᱤᱴ ᱦᱩᱭᱩᱜᱼᱟ᱾ ᱠᱳᱨᱥ ᱰᱤᱭᱩᱨᱮᱥᱚᱱ ᱫᱚ ᱞᱟᱭᱤᱯᱷ ᱴᱟᱭᱤᱢ, ᱢᱮᱱᱫᱚ ᱡᱚᱛᱚ ᱫᱤᱱ ᱵᱟᱢ ᱥᱮᱬᱟᱭᱟ ᱩᱱ ᱫᱤᱱ ᱜᱮᱞᱮ ᱥᱮᱬᱟ ᱟᱢᱟ᱾ ᱠᱞᱟᱥ ᱫᱚ ᱣᱤᱠᱞᱤ 2 ᱫᱤᱱ ᱦᱩᱭᱩᱜᱼᱟ, ᱟᱹᱭᱩᱵ 7:30 PM ᱠᱷᱚᱱ ᱥᱴᱟᱨᱴᱚᱜᱼᱟ᱾ ᱞᱟᱭᱤᱵᱷ ᱠᱞᱟᱥ ᱛᱟᱞᱟᱛᱮ ᱤᱧ ᱟᱨ ᱫᱩᱞᱟᱞ ᱜᱚᱢᱠᱮ ᱥᱟᱶ ᱰᱤᱨᱮᱠᱴᱞᱤ ᱯᱮ ᱠᱟᱱᱮᱠᱴ ᱫᱟᱲᱮᱭᱟᱜᱼᱟ᱾ ᱡᱷᱚᱛᱚ ᱞᱮᱠᱟᱱ ᱰᱟᱣᱩᱴ ᱞᱤᱧ ᱠᱞᱤᱭᱟᱨ ᱛᱟᱯᱮᱭᱟ ᱠᱳᱨᱥ ᱨᱤᱞᱮᱴᱮᱰ᱾ ᱡᱟᱦᱟᱸᱭ ᱠᱚ ᱞᱟᱭᱤᱵᱷ ᱠᱞᱟᱥ ᱵᱟᱝ ᱯᱮ ᱮᱴᱮᱱᱰ ᱫᱟᱲᱮᱭᱟᱜᱼᱟ, ᱩᱱᱠᱩ ᱞᱟᱹᱜᱤᱫ ᱨᱮᱠᱚᱨᱰᱮᱰ ᱠᱞᱟᱥ ᱦᱚᱸ ᱛᱟᱦᱮᱱ ᱠᱟᱱᱟ᱾ ᱢᱟ ᱮᱱᱠᱷᱟᱱ ᱚᱞ ᱤᱛᱩᱱ ᱢᱮᱜᱟ ᱯᱨᱚᱡᱮᱠᱴ ᱨᱮ ᱡᱚᱭᱮᱱ ᱥᱟᱱᱟᱭᱮᱫ ᱢᱮᱠᱷᱟᱱ ᱮᱢ ᱟᱠᱟᱱ ᱱᱚᱢᱵᱚᱨ ᱨᱮ ᱠᱚᱞ ᱟᱨ ᱢᱮᱥᱮᱡᱽ ᱫᱚ ᱟᱞᱚᱢ ᱦᱤᱲᱤᱧᱟ᱾